ᱯᱚᱥᱪᱤᱢ ᱵᱚᱨᱫᱷᱚᱢᱟᱱ ᱨᱮᱱᱟᱜ ᱡᱟᱢᱩᱲᱤᱭᱟᱹ ᱮᱞᱟᱠᱟ ᱨᱮ, ᱡᱟᱦᱟᱸ ᱫᱚ ᱨᱟᱱᱤᱜᱚᱸᱡᱽ ᱠᱚᱭᱞᱟ ᱵᱮᱞᱴ ᱢᱮᱱᱛᱮ ᱟᱵᱚ ᱵᱚᱱ ᱵᱟᱲᱟᱭᱟ, ᱱᱚᱰᱮ ᱢᱤᱫᱴᱮᱱ ᱠᱚᱭᱞᱟ ᱠᱷᱟᱫᱟᱱ ᱯᱮ ᱵᱚᱱᱫᱚ ᱞᱮᱫᱟ, ᱚᱱᱟ ᱵᱟᱠᱷᱨᱟ ᱛᱮ ᱡᱩᱫᱤᱢ ᱢᱮᱱᱠᱷᱟᱱ ᱪᱮᱫ ᱪᱤᱠᱟᱹᱭᱮᱱᱟ? ᱟᱱᱫᱳᱞᱚᱱ ᱡᱟᱹᱨᱤ ᱱᱤᱥᱪᱚᱭ ᱛᱟᱦᱮᱱᱟ, ᱟᱵᱟᱨ ᱡᱟᱹᱨᱤ ᱫᱟᱹᱵᱤ ᱛᱟᱦᱮᱸ ᱠᱟᱱᱟ ᱟᱨ ᱟᱨ ᱯᱮᱠᱮᱡᱽ ᱨᱮᱭᱟᱜ ᱡᱟᱦᱟᱸ ᱠᱚ ᱧᱟᱢ ᱦᱚᱪᱚᱣᱟᱱ ᱢᱟ, ᱚᱸᱰᱮᱱ ᱠᱚ ᱟᱹᱫᱤᱵᱟᱹᱥᱤ ᱵᱟᱫᱽᱫᱷᱚ ᱦᱩᱭᱱᱟ, ᱡᱟᱦᱟᱸ ᱫᱚ ᱚᱸᱰᱮ ᱢᱤᱴᱤᱝ ᱨᱮ ᱵᱟᱨᱭᱟ ᱵᱤᱫᱷᱟᱭᱚᱠ ᱠᱤᱱ ᱛᱟᱦᱮᱸ ᱠᱟᱱᱟ ᱚᱸᱰᱮ, ᱛᱟᱨᱯᱚᱨᱮ ᱮᱞᱟᱠᱟ ᱨᱮᱱ ᱯᱚᱧᱪᱟᱭᱮᱛ ᱯᱨᱚᱫᱷᱟᱱᱮ ᱛᱟᱦᱮᱸ ᱠᱟᱱᱟ, ᱮᱞᱟᱠᱟ ᱨᱮᱱ ᱯᱚᱧᱪᱟᱭᱮᱛ ᱥᱚᱢᱤᱛᱤ ᱨᱮᱱ ᱱᱩᱠᱩ ᱢᱮᱢᱵᱟᱨ ᱠᱚᱠᱚ ᱛᱟᱦᱮᱸ ᱠᱟᱱᱟ, ᱥᱟᱶᱛᱮ ECL ᱨᱮᱱ GM ᱮ ᱛᱟᱦᱮᱸ ᱠᱟᱱᱟ ᱮᱵᱚᱝ ᱮᱨᱤᱭᱟ ᱮᱡᱮᱱᱴ ᱠᱚ ᱛᱟᱦᱮᱸ ᱠᱟᱱᱟ ᱮᱵᱚᱝ ᱡᱟᱦᱟᱸᱭ ᱠᱷᱟᱫᱟᱱ ᱠᱚ ᱪᱟᱞᱟᱣ ᱮᱫᱟ ᱩᱱᱠᱩ ᱮᱡᱮᱱᱥᱤ ᱠᱚ ᱛᱟᱦᱮᱸ ᱠᱟᱱᱟ᱾ ᱴᱨᱟᱱᱥᱯᱷᱟᱨ ᱮᱫ ᱠᱚᱣᱟ, ᱡᱟᱦᱟᱸ ᱨᱮ ᱢᱟᱭᱜᱨᱮᱥᱚᱱ ᱠᱟᱛᱮ ᱱᱤᱛ ᱦᱟᱸᱜ ᱠᱚ ᱤᱫᱤ ᱠᱚᱣᱟ ᱠᱚ, ᱮᱴᱟᱜ ᱨᱮᱠᱚ ᱥᱤᱯᱴᱤᱝ ᱠᱚᱣᱟ ᱠᱚ, ᱚᱸᱰᱮ ᱠᱤ ᱠᱟᱜᱚᱡᱽ ᱯᱚᱛᱨᱚ ᱠᱚ ᱮᱢᱟ ᱠᱚᱣᱟ ᱥᱮ ᱚᱱᱠᱟ ᱚᱸᱰᱮ ᱠᱟᱜᱚᱡᱽ ᱯᱚᱛᱨᱚ ᱠᱚ ᱮᱢᱟ ᱠᱚᱣᱟ᱾ ᱚᱸᱰᱮ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱨᱚᱵᱤᱱ ᱥᱚᱨᱮᱱ ᱜᱚᱢᱠᱮ ᱢᱮᱱᱟᱭᱟ᱾ ᱠᱤᱪᱷᱩ ᱫᱤᱱ ᱢᱟᱲᱟᱝ ᱨᱮ ᱢᱤᱫᱴᱮᱱ ᱠᱚᱭᱞᱟ ᱠᱷᱟᱫᱟᱱ ᱠᱚ ᱵᱚᱱᱫᱚ ᱞᱮᱫᱟ, ᱟᱫᱚ ᱚᱱᱟ ᱪᱮᱠᱟᱭᱮᱱᱟ, ᱪᱮᱫ ᱠᱚᱠᱚ ᱜᱟᱯᱟᱞᱢᱟᱨᱟᱣ ᱠᱮᱫᱟ, ᱚᱱᱟ ᱨᱮᱱᱟᱜ ᱪᱮᱫ ᱥᱚᱢᱟᱫᱷᱟᱱ ᱦᱩᱭᱱᱟ ᱥᱮ ᱵᱟᱝ, ᱱᱚᱣᱟ ᱤᱫᱤ ᱠᱟᱛᱮ ᱜᱟᱯᱟᱞᱢᱟᱨᱟᱣ ᱦᱩᱭᱩᱜᱼᱟ᱾ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱯᱚᱥᱪᱤᱢ ᱵᱚᱨᱫᱷᱚᱢᱟᱱ ᱨᱮᱱᱟᱜ ᱡᱟᱢᱩᱲᱤᱭᱟᱹ ᱮᱞᱟᱠᱟ ᱨᱮ, ᱡᱟᱦᱟᱸ ᱫᱚ ᱨᱟᱱᱤᱜᱚᱸᱡᱽ ᱠᱚᱭᱞᱟ ᱵᱮᱞᱴ ᱢᱮᱱᱛᱮ ᱟᱵᱚ ᱵᱚᱱ ᱵᱟᱲᱟᱭᱟ, ᱱᱚᱰᱮ ᱢᱤᱫᱴᱮᱱ ᱠᱚᱭᱞᱟ ᱠᱷᱟᱫᱟᱱ ᱯᱮ ᱵᱚᱱᱫᱚ ᱞᱮᱫᱟ, ᱚᱱᱟ ᱵᱟᱠᱷᱨᱟ ᱛᱮ ᱡᱩᱫᱤᱢ ᱢᱮᱱᱠᱷᱟᱱ ᱪᱮᱫ ᱪᱤᱠᱟᱹᱭᱮᱱᱟ? ᱵᱚᱱᱫᱚ ᱞᱮᱫᱟᱞᱮ, ᱥᱚᱝᱜᱚᱴᱷᱚᱱ ᱜᱚᱛᱚ ᱵᱷᱟᱵᱮ ᱵᱚᱱᱫᱚ ᱞᱮᱫᱟ ᱮᱵᱚᱝ ᱚᱱᱟ ᱚᱸᱰᱮ ᱮᱞᱟᱠᱟ ᱨᱮᱱ ᱥᱟᱛᱴᱤ ᱟᱛᱩ ᱨᱮᱱ ᱦᱚᱲ ᱠᱚ ᱵᱚᱱᱫᱚ ᱞᱮᱫᱟ᱾ ᱡᱟᱦᱟᱸ ᱵᱚᱱᱫᱚ ᱠᱟᱛᱮ, ᱵᱚᱱᱫᱚ ᱛᱟᱦᱮᱸ ᱠᱟᱱᱟ, ᱵᱚᱱᱫᱚ ᱠᱟᱛᱮ ᱥᱚᱨᱠᱟᱨ ᱯᱟᱦᱴᱟ ᱠᱷᱚᱱ ᱜᱮ ᱢᱤᱫᱴᱮᱱ ᱯᱨᱚᱥᱛᱟᱵ ᱦᱮᱡ ᱮᱱᱟ ᱫᱩᱲᱩᱵ ᱞᱟᱹᱜᱤᱫ, ᱟᱫᱚ ᱫᱩᱲᱩᱵ ᱦᱩᱭ ᱞᱮᱱᱟ᱾ ᱫᱩᱲᱩᱵ ᱠᱟᱛᱮ ᱡᱟᱦᱟᱸ ᱥᱤᱫᱽᱫᱷᱟᱱᱛᱚ ᱦᱩᱭᱱᱟ, ᱚᱸᱰᱮᱱ ᱠᱚ ᱟᱛᱩ ᱨᱮᱱ ᱦᱚᱲᱟᱜ ᱠᱳᱱᱳ ᱨᱚᱠᱚᱢ ᱠᱟᱜᱚᱡᱽ ᱯᱚᱛᱨᱚ ᱮᱠᱮᱵᱟᱨᱮ ᱜᱮ ᱵᱟᱹᱱᱩᱜᱼᱟ᱾ ECL ᱡᱟᱭᱜᱟ ᱨᱮ ᱟᱛᱩ ᱠᱚ ᱵᱟᱥᱟᱣ ᱟᱠᱟᱫᱟ ᱫᱤᱨᱜᱷᱚ ᱫᱤᱱ ᱫᱷᱚᱨᱮ, ᱮᱵᱚᱝ ᱚᱱᱟᱜᱮ ᱯᱩᱱᱚᱨᱵᱟᱥᱚᱱ ᱨᱮᱭᱟᱜ ᱠᱟᱛᱷᱟ ᱛᱟᱦᱮᱸ ᱠᱟᱱᱟ ᱡᱮ ᱯᱩᱱᱚᱨᱵᱟᱥᱚᱱ ᱪᱤᱠᱟᱹ ᱛᱮᱠᱚ ᱧᱟᱢᱟ ᱥᱮ ᱵᱟᱠᱚ ᱧᱟᱢᱟ᱾ ᱛᱚ ᱯᱩᱱᱚᱨᱵᱟᱥᱚᱱ ᱚᱞᱨᱮᱰᱤ ᱡᱟᱦᱟᱸ ᱠᱚ ᱮᱢᱟ ᱠᱚ ᱠᱟᱱ ᱛᱟᱦᱮᱱᱟ, ᱠᱷᱩᱵ ᱡᱚᱛ ᱥᱟᱢᱟᱱᱱᱚ ᱠᱚ ᱮᱢᱟ ᱠᱚ ᱠᱟᱱ ᱛᱟᱦᱮᱱᱟ, ᱡᱟᱦᱟᱸ ᱫᱚ ᱮᱠᱮᱵᱟᱨᱮ ᱜᱮ ᱱᱚᱜᱚᱱᱱᱚ ᱮᱠᱫᱚᱢ, 50,000, 70,000, 1 ᱞᱟᱠᱷ, 1.5 ᱞᱟᱠᱷ, ᱱᱚᱜᱼᱚ ᱱᱚᱝᱠᱟᱱᱟᱜ ᱯᱩᱱᱚᱨᱵᱟᱥᱚᱱ᱾ ᱱᱚᱣᱟ ᱛᱮᱫᱚ ᱢᱤᱫᱴᱮᱱ ᱚᱲᱟᱜ ᱦᱚᱸ ᱵᱟᱝ ᱦᱩᱭᱩᱜᱼᱟ᱾ ᱛᱚ ᱡᱟᱦᱟᱸ ᱫᱟᱹᱵᱤ ᱛᱟᱦᱮᱸ ᱠᱟᱱᱟ ᱟᱨ ᱟᱨ ᱯᱮᱠᱮᱡᱽ ᱨᱮᱭᱟᱜ ᱡᱟᱦᱟᱸ ᱠᱚ ᱧᱟᱢ ᱦᱚᱪᱚᱣᱟᱱ ᱢᱟ ᱚᱸᱰᱮᱱ ᱠᱚ ᱟᱹᱫᱤᱵᱟᱹᱥᱤ ᱠᱚ, ᱥᱟᱶᱛᱮ ᱡᱟᱦᱟᱸ ᱟᱹᱫᱤᱵᱟᱹᱥᱤ ᱪᱷᱟᱲᱟ ᱦᱚᱸ ᱮᱴᱟᱜ ᱠᱚᱢᱤᱭᱩᱱᱤᱴᱤ ᱨᱮᱱ ᱢᱮᱱᱟᱜ ᱠᱚᱣᱟ, SC community ᱨᱮᱱ ᱢᱮᱱᱟᱜ ᱠᱚᱣᱟ, OBC ᱢᱮᱱᱟᱜ ᱠᱚᱣᱟ, ᱱᱩᱠᱩ ᱠᱚ ᱟᱛᱮᱫ ᱜᱮ ᱱᱚᱰᱮ ᱵᱚᱱᱫᱚ ᱦᱩᱭ ᱞᱮᱱᱟ᱾ ᱮᱵᱚᱝ ᱡᱟᱦᱟᱸ ᱥᱤᱫᱽᱫᱷᱟᱱᱛᱚ ᱦᱩᱭᱱᱟ ᱜᱟᱞᱢᱟᱨᱟᱣ ᱨᱮ, ᱡᱟᱦᱟᱸ ᱥᱤᱫᱽᱫᱷᱟᱱᱛᱚ ᱦᱩᱭᱱᱟ ᱚᱱᱟ ᱫᱚ ᱦᱩᱭᱩᱜ ᱠᱟᱱᱟ ᱡᱮ ᱟᱨ ᱟᱨ ᱯᱚᱞᱤᱥᱤ, ᱡᱮᱦᱮᱛᱩ ᱩᱱᱠᱩᱣᱟᱜ ᱠᱟᱜᱚᱡᱽ ᱠᱚᱞᱚᱢ ᱵᱟᱹᱱᱩᱜᱼᱟ, ᱟᱨ ᱟᱨ ᱯᱚᱞᱤᱥᱤ ᱵᱟᱠᱚ ᱮᱢ ᱫᱟᱲᱮᱭᱟᱜᱼᱟ, ᱥᱟᱶᱛᱮ ᱢᱤᱫᱴᱮᱱ ᱡᱟᱦᱟᱸ ᱯᱚᱞᱤᱥᱤ ᱛᱟᱦᱚᱞᱮ ᱪᱮᱫ ᱪᱮᱠᱟᱛᱮ ᱮᱢ ᱜᱟᱱᱚᱜᱼᱟ? ᱛᱚ ᱮᱢ ᱦᱚᱪᱚ ᱵᱟᱫᱽᱫᱷᱚ ᱦᱩᱭᱱᱟ, ᱡᱟᱦᱟᱸ ᱫᱚ ᱚᱸᱰᱮ ᱢᱤᱴᱤᱝ ᱨᱮ ᱵᱟᱨᱭᱟ ᱵᱤᱫᱷᱟᱭᱚᱠ ᱠᱤᱱ ᱛᱟᱦᱮᱸ ᱠᱟᱱᱟ ᱚᱸᱰᱮ, ᱛᱟᱨᱯᱚᱨᱮ ᱮᱞᱟᱠᱟ ᱨᱮᱱ ᱯᱚᱧᱪᱟᱭᱮᱛ ᱯᱨᱚᱫᱷᱟᱱᱮ ᱛᱟᱦᱮᱸ ᱠᱟᱱᱟ, ᱮᱞᱟᱠᱟ ᱨᱮᱱ ᱯᱚᱧᱪᱟᱭᱮᱛ ᱥᱚᱢᱤᱛᱤ ᱨᱮᱱ ᱱᱩᱠᱩ ᱢᱮᱢᱵᱟᱨ ᱠᱚᱠᱚ ᱛᱟᱦᱮᱸ ᱠᱟᱱᱟ, ᱥᱟᱶᱛᱮ ECL ᱨᱮᱱ GM ᱮ ᱛᱟᱦᱮᱸ ᱠᱟᱱᱟ, ᱮᱵᱚᱝ ᱮᱨᱤᱭᱟ ᱮᱡᱮᱱᱴ ᱠᱚ ᱛᱟᱦᱮᱸ ᱠᱟᱱᱟ, ᱮᱵᱚᱝ ᱡᱟᱦᱟᱸᱭ ᱠᱷᱟᱫᱟᱱ ᱠᱚ ᱪᱟᱞᱟᱣ ᱮᱫᱟ ᱩᱱᱠᱩ ᱮᱡᱮᱱᱥᱤ ᱠᱚ ᱛᱟᱦᱮᱸ ᱠᱟᱱᱟ᱾ ᱛᱚ ᱜᱟᱞᱢᱟᱨᱟᱣ ᱡᱚᱛᱚ ᱦᱚᱲ ᱢᱤᱞᱮ ᱜᱮ ᱡᱟᱦᱟᱸ ᱜᱚᱴᱟᱭᱮᱱᱟ, ᱜᱚᱴᱟ ᱠᱟᱛᱮ ᱚᱸᱰᱮᱱ ᱠᱚ ᱟᱹᱫᱤᱵᱟᱹᱥᱤ ᱥᱮᱱ ᱠᱟᱛᱮ ᱮᱴᱟᱜ ᱡᱟᱭᱜᱟ ᱨᱮᱠᱚ ᱥᱤᱯᱷᱴ ᱠᱚᱣᱟ, ᱥᱤᱯᱷᱴ ᱠᱟᱛᱮ ᱡᱟᱦᱟᱸ ᱫᱚ 3 ᱠᱟᱴᱷᱟ ᱡᱟᱭᱜᱟ ᱮᱢᱚᱜ ᱨᱮᱭᱟᱜ ᱢᱤᱫᱴᱮᱱ ᱠᱚ ᱤᱭᱟᱹ ᱠᱟᱫᱟ, ᱥᱤᱠᱟᱹᱨ ᱟᱠᱟᱱᱟ ᱠᱚ ᱡᱮ 3 ᱠᱟᱴᱷᱟ ᱡᱟᱭᱜᱟ ᱠᱚ ᱮᱢᱟ ᱠᱚᱣᱟ᱾ 3 ᱠᱟᱴᱷᱟ ᱡᱟᱭᱜᱟ ᱪᱮᱛᱟᱱ ᱨᱮ ᱢᱤᱫᱴᱮᱱ ᱵᱟᱨᱭᱟ ᱨᱩᱢ ᱦᱩᱭᱩᱜᱼᱟ, ᱢᱤᱫᱴᱮᱱ ᱰᱟᱭᱱᱤᱝ ᱛᱟᱦᱮᱱᱟ, ᱢᱤᱫᱴᱮᱱ ᱠᱤᱪᱮᱱ ᱛᱟᱦᱮᱱᱟ, ᱢᱤᱫᱴᱮᱱ ᱵᱟᱛᱷᱨᱩᱢ ᱛᱟᱦᱮᱱᱟ, ᱟᱨ ᱚᱸᱰᱮ ᱜᱷᱮᱨᱟᱣ ᱟᱹᱪᱩᱨᱚᱜᱼᱟ᱾ ᱥᱟᱶ ᱥᱟᱶᱛᱮ ᱠᱚᱢᱤᱭᱩᱱᱤᱴᱤ ᱦᱚᱞ ᱚᱲᱟᱜ, ᱡᱟᱦᱮᱨ ᱛᱷᱟᱱ, ᱢᱟᱹᱡᱷᱤ ᱛᱷᱟᱱ, ᱫᱟᱜ ᱨᱮᱭᱟᱜ ᱵᱮᱵᱚᱥᱛᱷᱟ ᱱᱚᱝᱠᱟ ᱠᱚᱨᱟᱣ ᱦᱩᱭᱩᱜᱼᱟ, ᱮᱴᱟᱜ ᱡᱟᱭᱜᱟ ᱠᱚ ᱥᱤᱯᱷᱴ ᱠᱚᱣᱟ᱾ ᱱᱚᱣᱟ ᱫᱟᱹᱵᱤ ᱨᱮᱜᱮ ᱚᱱᱚᱲ ᱛᱟᱦᱮᱸ ᱠᱟᱱᱟ ᱮᱵᱚᱝ ᱯᱨᱟᱭ RR package ᱞᱮᱠᱟᱜᱮ ᱦᱮᱡ ᱮᱱᱟ ᱟᱨᱠᱤ᱾ ᱡᱩᱫᱤ ᱵᱟ ᱧᱩᱛᱩᱢ ᱨᱮ RR package ᱵᱟᱝ ᱦᱩᱭᱩᱜ ᱞᱟᱹᱭᱚᱜ ᱠᱟᱱᱟ, ᱢᱮᱱᱠᱷᱟᱱ RR package ᱞᱮᱠᱟᱜᱮ ᱚᱸᱰᱮ ᱩᱱᱠᱩ ᱚᱱᱟ ᱠᱚ ᱤᱭᱟᱹ ᱯᱨᱚᱛᱤᱥᱨᱩᱛᱤ ᱠᱚ ᱮᱢ ᱠᱮᱫᱟ᱾ ᱮᱵᱚᱝ ᱚᱱᱟ ᱥᱟᱶ ᱛᱮᱜᱮ 7 ᱛᱟᱹᱨᱤᱠᱷ ᱦᱤᱞᱳᱜ ᱚᱸᱰᱮ ᱡᱟᱦᱟᱸ ᱠᱚᱢᱤᱴᱤ ᱢᱮᱱᱟᱜᱼᱟ ᱮᱵᱚᱝ ᱢᱤᱫᱴᱮᱱ ᱨᱮᱡᱩᱞᱮᱥᱚᱱ ᱛᱮᱭᱟᱨᱚᱜᱼᱟ, ᱮᱠᱷᱚᱱᱳ ᱚᱵᱫᱤ ᱚᱱᱟ ᱠᱟᱜᱚᱡᱽ ᱫᱚ ᱵᱟᱞᱮ ᱧᱟᱢ ᱟᱠᱟᱫᱟ ᱛᱤᱨᱮ᱾ ᱡᱟᱦᱟᱸ 7 ᱛᱟᱹᱨᱤᱠᱷ ᱦᱤᱞᱳᱜ ᱰᱮᱴ ᱦᱩᱭ ᱠᱟᱱᱟ, 7 ᱛᱟᱹᱨᱤᱠᱷ, ᱱᱤᱭᱟᱹ ᱡᱟᱱᱩᱣᱟᱨᱤ ᱨᱮᱭᱟᱜ 7 ᱛᱟᱹᱨᱤᱠᱷ, ᱩᱱ ᱦᱤᱞᱳᱜ ᱨᱮᱡᱩᱞᱮᱥᱚᱱ ᱛᱮᱭᱟᱨᱚᱜᱼᱟ᱾ ᱨᱮᱡᱩᱞᱮᱥᱚᱱ ᱫᱚ ᱚᱸᱰᱮ GM ᱮ ᱛᱟᱦᱮᱱᱟ, ᱥᱚᱨᱠᱟᱨᱤ ᱵᱷᱟᱵᱮ ᱢᱤᱴᱤᱝ ᱦᱩᱭᱩᱜᱼᱟ, GM ᱮ ᱛᱟᱦᱮᱱᱟ ᱮᱵᱚᱝ ᱵᱤᱫᱷᱟᱭᱚᱠ ᱮ ᱛᱟᱦᱮᱱᱟ ᱚᱸᱰᱮᱱᱤᱡ, ᱛᱟᱨᱯᱚᱨᱮ ᱤᱧ ᱛᱟᱦᱮᱱᱟ ᱚᱸᱰᱮ, ᱛᱟᱦᱮᱸ ᱠᱟᱛᱮ ᱱᱮᱛᱨᱤᱛᱛᱚ ᱮᱢ ᱠᱟᱛᱮ ᱚᱱᱟ ᱚᱸᱰᱮ RR policy ᱞᱮᱠᱟᱜᱮ ᱚᱸᱰᱮ ᱯᱮᱠᱮᱡᱽ ᱢᱤᱫᱴᱮᱱ ᱛᱮᱭᱟᱨ ᱦᱩᱭᱩᱜᱼᱟ᱾ ᱠᱟᱨᱚᱱ ᱡᱮᱫᱤᱱ ᱦᱤᱞᱳᱜ ᱫᱩᱲᱩᱵ ᱦᱩᱭ ᱞᱮᱱᱟ ᱩᱱ ᱦᱤᱞᱳᱜ RR package ᱞᱮᱠᱟᱛᱮ ᱪᱮᱛᱟᱱ ᱫᱷᱟᱯ ᱠᱷᱚᱱ ᱚᱸᱰᱮ ᱤᱱᱟᱹ ᱢᱟᱛᱨᱚ ᱜᱮ ᱤᱭᱟᱹ ᱦᱩᱭᱱᱟ, ᱯᱟᱨᱢᱤᱥᱚᱱ ᱧᱟᱢ ᱮᱱᱟ ᱡᱮ ᱵᱟᱝ ᱠᱚ ᱮᱢᱟ ᱠᱚᱣᱟ ᱠᱚ᱾ ᱮᱵᱟᱨ ᱱᱚᱣᱟ ᱯᱨᱚᱛᱤᱥᱨᱩᱛᱤ ᱠᱚ ᱮᱢ ᱠᱮᱫᱟ ᱡᱮ ᱮᱢᱟ ᱠᱚᱣᱟ ᱠᱚ᱾ ᱮᱵᱟᱨ ᱡᱩᱫᱤ ᱵᱟᱠᱚ ᱮᱢᱟ ᱠᱚᱣᱟ ᱥᱮ 7 ᱛᱟᱹᱨᱤᱠᱷ ᱧᱮᱞ ᱦᱩᱭᱩᱜᱼᱟ, 7 ᱛᱟᱹᱨᱤᱠᱷ ᱡᱩᱫᱤ ᱵᱟᱝ ᱠᱚ ᱮᱢᱟ ᱠᱚᱣᱟ, ᱛᱟᱦᱚᱞᱮ ᱱᱚᱣᱟ ᱟᱱᱫᱳᱞᱚᱱ ᱡᱟᱹᱨᱤ ᱱᱤᱥᱪᱚᱭ ᱛᱟᱦᱮᱱᱟ, ᱟᱵᱟᱨ ᱡᱟᱹᱨᱤ ᱛᱟᱦᱮᱱᱟ᱾ ᱮᱢᱚᱱ ᱵᱷᱟᱵᱮ ᱮᱠᱫᱚᱢ ᱯᱩᱨᱟᱹ ᱟᱹᱛᱩ ᱥᱩᱨ ᱨᱮᱠᱚ ᱦᱮᱡ ᱟᱠᱟᱱᱟ᱾ ᱩᱱᱠᱩ ECL ᱯᱚᱠᱠᱷᱚᱣᱟᱜ ᱵᱚᱠᱛᱚᱵᱵᱚ ᱡᱮ ᱱᱚᱣᱟ ᱫᱚ ᱟᱞᱮᱭᱟᱜ ᱡᱟᱭᱜᱟ ᱠᱟᱱᱟ ᱮᱵᱚᱝ ᱚᱸᱰᱮ ᱫᱤᱨᱜᱷᱚ ᱫᱤᱱ ᱫᱷᱚᱨᱮ ᱢᱮᱱᱟᱜ ᱠᱚᱣᱟ᱾ ᱚᱸᱰᱮᱱᱟᱜ ᱤᱛᱤᱦᱟᱥ ᱫᱚ ᱦᱩᱭᱩᱜ ᱠᱟᱱᱟ ᱱᱚᱝᱠᱟ, ᱡᱟᱦᱟᱸ ᱵᱨᱤᱴᱤᱥ ᱟᱢᱚᱞ ᱨᱮ ᱡᱚᱠᱷᱚᱱ ᱠᱳᱢᱯᱟᱱᱤ ᱛᱟᱦᱮᱸ ᱠᱟᱱᱟ, ᱤᱥᱴ ᱤᱱᱰᱤᱭᱟ ᱞᱮᱠᱟᱱ ᱠᱳᱢᱯᱟᱱᱤ ᱛᱟᱦᱮᱸ ᱠᱟᱱᱟ, ᱩᱱᱠᱩ ᱠᱳᱢᱯᱟᱱᱤ ᱞᱮᱠᱟ ᱩᱱᱠᱩ ᱚᱸᱰᱮ ᱠᱚ ᱠᱚᱭᱞᱟ ᱠᱷᱟᱫᱟᱱ ᱠᱚ ᱠᱚᱨᱟᱣ ᱠᱚ ᱪᱟᱞᱟᱣ ᱞᱮᱱᱟ ᱫᱤᱨᱜᱷᱚ ᱫᱤᱱ ᱨᱮᱭᱟᱜ, ᱢᱟᱱᱮ ᱵᱨᱤᱴᱤᱥ ᱟᱢᱚᱞ ᱨᱮᱭᱟᱜ ᱠᱚᱭᱞᱟ ᱠᱷᱟᱫᱟᱱ ᱠᱟᱱᱟ᱾ ᱛᱚ ᱩᱱ ᱚᱠᱛᱮ ᱨᱮ ᱟᱹᱫᱤᱵᱟᱹᱥᱤ ᱠᱚ ᱢᱟᱭᱜᱨᱮᱥᱚᱱ ᱠᱟᱛᱮ ᱛᱚᱠᱷᱚᱱ ᱚᱸᱰᱮ ᱠᱚ ᱟᱹᱛᱩ ᱠᱚ ᱛᱮᱭᱟᱨ ᱞᱮᱫᱟ, ᱛᱮᱭᱟᱨ ᱞᱮᱫᱟ ᱠᱚ᱾ ᱛᱮᱭᱟᱨ ᱠᱟᱛᱮ ᱚᱱᱟ ᱩᱱ ᱡᱚᱠᱷᱚᱡ ᱠᱷᱚᱡ ᱜᱮ ᱛᱤᱦᱤᱧ ᱚᱵᱫᱤ ᱠᱳᱱᱳ ᱨᱚᱠᱚᱢ ᱠᱟᱜᱚᱡᱽ ᱠᱚᱞᱚᱢ ᱵᱟᱹᱱᱩᱜᱼᱟ᱾ ᱛᱚ ᱫᱟᱹᱵᱤ ᱱᱤᱭᱟᱹ ᱜᱮ ᱛᱟᱦᱮᱸ ᱠᱟᱱᱟ, ᱛᱟᱦᱚᱞᱮ ᱯᱟᱴᱴᱟ ᱩᱱᱟᱹᱜ ᱫᱤᱱ ᱪᱮᱫᱟᱜ ᱵᱟᱠᱚ ᱧᱟᱢ ᱟᱠᱟᱫᱟ? ᱮᱵᱚᱝ ᱤᱥᱤᱮᱞ ᱡᱮᱦᱮᱛᱩ ᱠᱳᱢᱯᱟᱱᱤᱭᱟᱜ ᱡᱟᱭᱜᱟ ᱛᱟᱦᱮᱸ ᱠᱟᱱᱟ, ᱠᱳᱢᱯᱟᱱᱤ ᱟᱵᱟᱨ ᱚᱱᱟ ᱤᱥᱤᱮᱞ ᱮ ᱦᱮᱱᱰ ᱳᱵᱷᱟᱨ ᱟᱠᱟᱫᱮᱭᱟ, ᱡᱟᱨ ᱡᱚᱱᱱᱚ ᱥᱚᱨᱠᱟᱨ ᱦᱚᱸᱭ ᱢᱮᱱᱫᱟ ᱡᱮ ᱟᱞᱮ ᱯᱟᱴᱴᱟ ᱵᱟᱞᱮ ᱮᱢ ᱫᱟᱲᱮᱭᱟᱠᱚ ᱠᱟᱱᱟ᱾ ᱦᱮᱸ, ᱱᱚᱜᱼᱚ ᱱᱚᱝᱠᱟᱱ ᱡᱟᱦᱟᱸ ᱨᱮᱠᱚ ᱦᱟᱸᱜ ᱠᱚ ᱴᱨᱟᱱᱥᱯᱷᱟᱨ ᱮᱫ ᱠᱚᱣᱟ, ᱡᱟᱦᱟᱸ ᱨᱮ ᱢᱟᱭᱜᱨᱮᱥᱚᱱ ᱠᱟᱛᱮ ᱱᱤᱛ ᱦᱟᱸᱜ ᱠᱚ ᱤᱫᱤ ᱠᱚᱣᱟ ᱠᱚ, ᱮᱴᱟᱜ ᱨᱮᱠᱚ ᱥᱤᱯᱴᱤᱝ ᱠᱚᱣᱟ ᱠᱚ, ᱚᱸᱰᱮ ᱠᱤ ᱠᱟᱜᱚᱡᱽ ᱯᱚᱛᱨᱚ ᱠᱚ ᱮᱢᱟ ᱠᱚᱣᱟ ᱥᱮ ᱚᱱᱠᱟ ᱚᱸᱰᱮ ᱠᱟᱜᱚᱡᱽ ᱯᱚᱛᱨᱚ ᱠᱚ ᱮᱢᱟ ᱠᱚᱣᱟ᱾ ᱚᱸᱰᱮ ᱦᱚᱸ ᱱᱚᱣᱟ ᱜᱟᱞᱢᱟᱨᱟᱣ ᱦᱩᱭᱱᱟ ᱡᱮ ᱛᱟᱦᱚᱞᱮ ᱚᱸᱰᱮ ᱯᱮ ᱥᱤᱯᱴᱤᱝ ᱠᱚᱣᱟ ᱤᱥᱤᱮᱞ ᱟᱜ ᱡᱟᱭᱜᱟ ᱨᱮ, ᱤᱥᱤᱮᱞ ᱛᱟᱦᱚᱞᱮ ᱟᱵᱟᱨ 5 ᱵᱚᱪᱷᱚᱨ ᱯᱚᱨᱮ ᱢᱮᱱᱟ ᱚᱸᱰᱮ ᱠᱷᱚᱱ ᱟᱵᱟᱨ ᱚᱸᱰᱮ ᱠᱷᱚᱱ ᱮᱴᱟᱜ ᱥᱮᱱᱤᱧ ᱤᱫᱤ ᱠᱚᱣᱟ᱾ ᱱᱚᱣᱟ ᱫᱟᱹᱵᱤ ᱦᱚᱸ ᱛᱟᱦᱮᱸ ᱠᱟᱱᱟ᱾ ᱛᱟᱦᱚᱞᱮ ᱚᱱᱟ ᱡᱟᱭᱜᱟ ᱛᱟᱦᱚᱞᱮ ᱟᱵᱟᱨ ᱟᱹᱫᱤᱵᱟᱹᱥᱤ ᱠᱚ ᱮᱴᱟᱜ ᱡᱟᱭᱜᱟ ᱠᱚ, ᱟᱵᱟᱨ ᱮᱴᱟᱜ ᱡᱟᱭᱜᱟ ᱠᱚ ᱪᱟᱞᱟᱜᱼᱟ᱾ ᱛᱚ ᱱᱚᱣᱟ ᱟᱞᱮ ᱵᱟᱞᱮ ᱢᱟᱱᱟᱣᱟ᱾ ᱛᱚ ᱚᱛᱚᱮᱵ ᱚᱸᱰᱮ ᱡᱩᱫᱤ ᱚᱸᱰᱮ ᱠᱚ ᱪᱟᱞᱟᱜᱼᱟ, ᱛᱟᱦᱚᱞᱮ ᱢᱤᱫᱴᱮᱱ ᱠᱟᱜᱚᱡᱽ ᱛᱮᱭᱟᱨ ᱦᱩᱭᱩᱜᱼᱟ᱾ ᱛᱚ ᱠᱟᱜᱚᱡᱽ ᱤᱥᱤᱮᱞ ᱟᱡ ᱱᱤᱡᱮ ᱞᱟᱹᱭ ᱠᱮᱫᱟ, ᱤᱥᱤᱮᱞ ᱛᱚ ᱟᱞᱮ ᱛᱚ ᱵᱟᱞᱮ ᱨᱮᱡᱤᱥᱴᱨᱤ ᱫᱟᱲᱮᱭᱟᱠᱚᱣᱟ, ᱟᱞᱮᱭᱟᱜ ᱠᱷᱚᱢᱚᱛᱟ ᱵᱟᱹᱱᱩᱜ ᱛᱟᱞᱮᱭᱟ, ᱛᱟᱦᱚᱞᱮ ᱪᱮᱫ ᱞᱮ ᱪᱮᱠᱟᱭᱟ? ᱛᱟᱦᱚᱞᱮ ᱚᱸᱰᱮ ᱟᱵᱟᱨ ᱤᱧ ᱞᱟᱹᱭ ᱠᱮᱫᱟ ᱡᱮ ᱵᱟᱝ, ᱨᱮᱡᱤᱥᱴᱨᱤ ᱵᱟᱝ ᱜᱟᱱᱚᱜᱼᱟ, ᱠᱤᱱᱛᱩ ᱞᱤᱡᱽ ᱛᱚ ᱮᱢ ᱜᱟᱱᱚᱜᱼᱟ, ᱞᱤᱡᱽ ᱛᱚ ᱮᱢ ᱜᱟᱱᱚᱜᱼᱟ᱾ 99 ᱵᱚᱪᱷᱚᱨ ᱨᱮᱭᱟᱜ ᱞᱤᱡᱽ ᱚᱸᱰᱮ ᱠᱚ ᱮᱢᱟ ᱠᱚᱣᱟ᱾ ᱛᱚ ᱟᱞᱮ ᱚᱸᱰᱮ ᱠᱟᱜᱚᱡᱽ ᱠᱚ ᱧᱟᱢᱟ, ᱧᱟᱢ ᱠᱟᱛᱮ ᱚᱸᱰᱮ ᱚᱱᱟ ᱪᱮᱛᱟᱱ ᱨᱮ ᱚᱸᱰᱮ ᱨᱩᱢ ᱦᱩᱭᱩᱜᱼᱟ, ᱚᱲᱟᱜᱟᱠᱚ, ᱛᱟᱨᱯᱚᱨᱮ ᱚᱸᱰᱮ ᱠᱷᱚᱱ ᱚᱪᱚᱜ ᱞᱟᱹᱜᱤᱫ ᱠᱚ ᱚᱪᱚᱜᱟ᱾ ᱱᱚᱝᱠᱟ ᱦᱚᱸ ᱟᱸᱡᱚᱢᱚᱜ ᱠᱟᱱ ᱛᱟᱦᱮᱸᱫ ᱡᱮ 7000, 8000, 10,000 ᱱᱚᱝᱠᱟ ᱦᱚᱸ ᱯᱮᱠᱮᱡᱽ ᱠᱚ ᱨᱮᱰᱤ ᱞᱮᱫᱟ᱾ ᱨᱮᱰᱤ ᱞᱮᱫᱟ᱾ 7000 ᱢᱤᱫ ᱦᱚᱲᱮ ᱧᱟᱢ ᱠᱟᱫᱟ, 7000 ᱯᱮᱠᱮᱡᱽ ᱨᱮ ᱦᱮᱡ ᱠᱟᱱ ᱛᱟᱭᱟ, ᱢᱤᱫ ᱦᱚᱲᱮ ᱧᱟᱢ ᱞᱮᱫᱟ ᱯᱨᱟᱭ 11,000, ᱢᱤᱫ ᱦᱚᱲᱮ ᱧᱟᱢ ᱠᱟᱫᱟ 12,000, ᱱᱚᱝᱠᱟ ᱦᱚᱸᱠᱚ ᱧᱟᱢ ᱠᱟᱫᱟ᱾ ᱟᱵᱟᱨ ᱱᱚᱝᱠᱟ 12 ᱞᱟᱠᱷ, 14 ᱞᱟᱠᱷ, ᱱᱚᱣᱟ ᱦᱚᱸᱞᱮ ᱠᱩᱞᱤ ᱠᱮᱫ ᱠᱚᱣᱟ, ᱱᱚᱣᱟ ᱱᱚᱝᱠᱟᱱᱟᱜ ᱯᱮᱠᱮᱡᱽ ᱪᱮᱫᱟᱜ? ᱡᱮ ᱢᱤᱫ ᱦᱚᱲ ᱫᱚᱭ ᱧᱟᱢ ᱮᱫᱟ 7000 ᱟᱨ ᱢᱤᱫ ᱦᱚᱲ ᱫᱚᱭ ᱧᱟᱢ ᱮᱫᱟ 7 ᱞᱟᱠᱷ, ᱱᱚᱣᱟ ᱯᱮᱠᱮᱡᱽ ᱪᱮᱫᱟᱜ? ᱟᱫᱚ ᱤᱥᱤᱮᱞ ᱟᱜ ᱵᱚᱠᱛᱚᱵᱵᱚ, ᱥᱟᱨᱵᱷᱮ ᱚᱱᱠᱟ ᱜᱮ ᱵᱟᱝᱢᱟ ᱠᱚ ᱥᱟᱨᱵᱷᱮ ᱟᱠᱟᱫᱟ᱾ ᱥᱟᱨᱵᱷᱮ ᱨᱮ ᱵᱟᱝᱢᱟ ᱦᱮᱡ ᱟᱠᱟᱱᱟ ᱡᱮ ᱴᱟᱭᱤᱞᱥ ᱢᱮᱱᱟᱜ ᱛᱟᱠᱚᱣᱟ, ᱚᱠᱚᱭ ᱪᱷᱟᱫᱽ ᱢᱮᱱᱟᱜ ᱛᱟᱠᱚᱣᱟ, ᱚᱱᱟ ᱚᱲᱟᱜ ᱦᱤᱥᱟᱹᱵ ᱛᱮ ᱢᱩᱞᱞᱚ ᱠᱚ ᱛᱮᱭᱟᱨ ᱟᱠᱟᱫᱟ᱾ ᱟᱫᱚ ᱛᱟᱦᱚᱞᱮ ᱚᱲᱟᱜ ᱦᱤᱥᱟᱹᱵ ᱛᱮ ᱡᱟᱦᱟᱸ ᱢᱩᱞᱞᱚ, 7000 ᱴᱟᱠᱟ ᱨᱮᱭᱟᱜ ᱢᱩᱞᱞᱚ ᱢᱤᱫᱴᱮᱱ ᱚᱲᱟᱜ ᱢᱮᱱᱟᱜ ᱛᱮ, ᱛᱚ ᱩᱱᱤ ᱛᱟᱦᱚᱞᱮ ᱚᱠᱟᱨᱮ ᱢᱮᱱᱟᱭᱟ? ᱠᱩᱢᱵᱟᱹ ᱚᱲᱟᱜ ᱨᱮ ᱢᱮᱱᱟᱭᱟ᱾ ᱠᱩᱢᱵᱟᱹ ᱠᱟᱛᱮ ᱡᱩᱫᱤᱢ ᱚᱲᱟᱜᱟ, ᱡᱩᱫᱤ ᱠᱩᱢᱵᱟᱹ ᱠᱟᱛᱮᱢ ᱚᱲᱟᱜᱟ, ᱚᱱᱟ 7000 ᱠᱷᱚᱱ ᱦᱚᱸ ᱫᱟᱢ ᱦᱚᱭᱛᱳ ᱵᱟᱹᱲᱛᱤᱜᱼᱟ᱾ ᱛᱟᱨ ᱢᱟᱱᱮ ᱵᱷᱩᱞ ᱥᱟᱨᱵᱷᱮ ᱠᱟᱱᱟ᱾ ᱛᱚ ᱥᱟᱨᱵᱷᱮ ᱦᱚᱸ ᱟᱵᱟᱨ ᱱᱚᱛᱩᱱ ᱠᱟᱨᱛᱮ ᱰᱨᱳᱱ ᱢᱟᱫᱽᱫᱷᱚᱢ ᱛᱮ ᱥᱟᱨᱵᱷᱮ ᱨᱮᱭᱟᱜ ᱚᱱᱟ ᱜᱟᱞᱢᱟᱨᱟᱣ ᱦᱩᱭᱱᱟ᱾ ᱛᱚ ᱛᱮᱦᱮᱧ ᱜᱟᱯᱟ ᱦᱚᱭᱛᱳ ᱰᱨᱳᱱ ᱛᱮᱠᱚ ᱥᱟᱨᱵᱷᱮᱭᱮᱫᱟ, ᱰᱨᱳᱱ ᱥᱟᱨᱵᱷᱮ ᱪᱟᱞᱟᱜ ᱠᱟᱱᱟ᱾ ᱰᱨᱳᱱ ᱛᱮ ᱥᱟᱨᱵᱷᱮ ᱞᱮᱠᱷᱟᱡ ᱫᱚ ᱚᱠᱚᱭ ᱮᱲᱮ ᱠᱟᱛᱷᱟᱭ ᱞᱟᱹᱭᱫᱟ, ᱚᱠᱚᱭ ᱥᱟᱹᱨᱤᱭ ᱞᱟᱹᱭᱫᱟ, ᱯᱩᱨᱟᱹᱴᱟ ᱜᱮ ᱦᱤᱡᱩᱜᱼᱟ᱾ ᱡᱮ ᱪᱮᱛᱟᱱ ᱠᱷᱚᱡ ᱰᱨᱳᱱ ᱛᱮ ᱥᱟᱨᱵᱷᱮ ᱛᱟᱦᱮᱱᱟ ᱡᱮ ᱚᱠᱚᱭᱟᱜ ᱪᱷᱟᱫᱽ ᱢᱮᱱᱟᱜᱼᱟ, ᱚᱠᱚᱭᱟᱜ ᱪᱷᱟᱫᱽ ᱵᱟᱹᱱᱩᱜᱼᱟ, ᱚᱠᱚᱭᱟᱜ ᱟᱹᱲ ᱚᱲᱟᱜ ᱢᱮᱱᱟᱜᱼᱟ, ᱚᱠᱚᱭᱟᱜ ᱴᱟᱹᱞᱤ ᱚᱲᱟᱜ ᱢᱮᱱᱟᱜᱼᱟ, ᱱᱚᱣᱟ ᱠᱚ ᱯᱩᱨᱟᱹᱴᱟ ᱥᱯᱚᱥᱴᱚ ᱯᱚᱨᱤᱥᱠᱟᱨᱟ᱾ ᱚᱛᱚᱭᱮᱵ ᱯᱩᱨᱟᱹ ᱥᱟᱯᱷᱟ ᱥᱟᱹᱯᱷᱤ ᱵᱷᱟᱵᱮ ᱠᱟᱹᱢᱤ ᱦᱚᱪᱚᱣᱟᱱ, ᱚᱠᱟᱨᱮ ᱥᱮᱱ ᱠᱟᱛᱮ ᱱᱚᱰᱮ ᱫᱩ ᱱᱚᱢᱵᱚᱨᱤ ᱱᱚᱣᱟ ᱠᱚ ᱵᱟᱞᱮ ᱜᱚᱝᱠᱮ, ᱟᱯᱮ ᱪᱮᱫ ᱞᱮᱠᱟ ᱯᱮ ᱰᱤᱢᱟᱱᱰ ᱮᱫᱟ? ᱢᱤᱫ ᱦᱚᱲ ᱡᱟᱦᱟᱸ RR policy ᱢᱟ ᱵᱟᱝ ᱠᱚ ᱧᱟᱢᱟ, ᱠᱟᱨᱚᱱ ᱩᱱᱠᱩᱣᱟᱜ ᱠᱟᱜᱚᱡᱽ ᱯᱚᱛᱨᱚ ᱠᱚ ᱵᱟᱹᱱᱩᱜ ᱛᱟᱠᱚᱣᱟ, ᱢᱮᱱᱠᱷᱟᱱ ᱢᱤᱫ ᱦᱚᱲ ᱥᱤᱯᱴᱤᱝ ᱞᱟᱹᱜᱤᱫ ᱟᱯᱮ ᱚᱠᱟ ᱞᱮᱠᱟ ᱯᱮ ᱰᱤᱢᱟᱱᱰ ᱮᱫᱟ? ᱛᱤᱱᱟᱹᱜ ᱜᱟᱱ ᱠᱟᱹᱣᱰᱤ ᱜᱟᱱ? ᱠᱟᱹᱣᱰᱤ ᱦᱤᱥᱟᱹᱵ ᱛᱮ ᱰᱤᱢᱟᱱᱰ ᱫᱚ ᱱᱚᱝᱠᱟ ᱵᱟᱝ ᱦᱩᱭ ᱠᱟᱱᱟ᱾ ᱠᱟᱹᱣᱰᱤ ᱦᱤᱥᱟᱹᱵ ᱛᱮ ᱱᱚᱝᱠᱟ ᱰᱤᱢᱟᱱᱰ ᱫᱚ ᱵᱟᱝ ᱦᱩᱭ ᱠᱟᱱᱟ᱾ ᱡᱟᱦᱟᱸ ᱰᱤᱢᱟᱱᱰ ᱦᱩᱭ ᱠᱟᱱᱟ ᱡᱮ 3 ᱠᱟᱴᱷᱟ ᱡᱟᱭᱜᱟ, ᱚᱱᱟ 3 ᱠᱟᱴᱷᱟ ᱡᱟᱭᱜᱟ ᱪᱮᱛᱟᱱ ᱨᱮ ᱯᱟᱹᱪᱨᱤ ᱛᱟᱦᱮᱱᱟ, ᱯᱟᱹᱪᱨᱤ ᱜᱷᱮᱨᱟᱣ ᱟᱹᱪᱩᱨᱚᱜᱼᱟ, ᱥᱟᱶᱛᱮ ᱛᱟᱦᱮᱱᱟ ᱢᱤᱫᱴᱮᱱ ᱰᱟᱭᱱᱤᱝ, ᱵᱟᱨᱭᱟ ᱨᱩᱢ, ᱢᱤᱫᱴᱮᱱ ᱠᱤᱪᱮᱱ ᱟᱨ ᱢᱤᱫᱴᱮᱱ ᱵᱟᱛᱷᱨᱩᱢ᱾ ᱱᱚᱣᱟ ᱠᱚ ᱨᱮᱱᱟᱜ ᱢᱤᱫᱴᱮᱱ ᱪᱷᱟᱫᱽ ᱠᱚᱨᱟᱣ ᱞᱟᱹᱜᱤᱫ ᱡᱟ ᱡᱟ ᱠᱷᱚᱨᱪᱟᱜᱼᱟ, ᱱᱚᱣᱟ ᱠᱤᱱᱛᱩ ᱯᱨᱚᱵᱷᱟᱭᱤᱰ ᱦᱩᱭᱩᱜ ᱛᱟᱭᱟ᱾ ᱚᱱᱟ ᱠᱚᱜᱮ ᱠᱚ ᱚᱲᱟᱜ ᱟᱠᱚᱣᱟ? ᱵᱟ, ᱟᱠᱚ ᱠᱚ ᱚᱲᱟᱜ ᱟᱠᱚ, ᱯᱚᱭᱥᱟ ᱠᱚ ᱦᱟᱛᱟᱣᱟ᱾ ᱮᱵᱟᱨ ᱦᱚᱭᱛᱳ ᱤᱧᱡᱤᱱᱤᱭᱟᱨ ᱫᱤᱭᱮ ᱱᱚᱣᱟ ᱴᱷᱤᱠ ᱦᱩᱭᱩᱜᱼᱟ, 7 ᱛᱟᱹᱨᱤᱠᱷ ᱚᱱᱟ ᱴᱷᱤᱠ ᱦᱩᱭᱩᱜᱼᱟ, ᱤᱧᱡᱤᱱᱤᱭᱟᱨ ᱫᱤᱭᱮ ᱴᱷᱤᱠ ᱦᱩᱭᱩᱜᱼᱟ ᱡᱮ ᱛᱤᱱᱟᱹᱜ ᱯᱚᱭᱥᱟ ᱠᱷᱚᱨᱚᱪ ᱫᱟᱲᱮᱭᱟᱜᱼᱟ᱾ ᱥᱠᱚᱭᱟᱨ ᱯᱷᱤᱴ ᱦᱚᱸ ᱢᱚᱴᱟᱢᱩᱴᱤ ᱴᱷᱤᱠ ᱠᱟᱱᱟ ᱡᱮ 700 ᱥᱠᱚᱭᱟᱨ ᱯᱷᱤᱴ ᱨᱮᱭᱟᱜ ᱢᱤᱫᱴᱮᱱ ᱚᱲᱟᱜ ᱦᱩᱭᱩᱜᱼᱟ᱾ ᱦᱮᱸ, 700 ᱥᱠᱚᱭᱟᱨ ᱯᱷᱤᱴ ᱨᱮᱭᱟᱜ ᱚᱲᱟᱜ ᱦᱩᱭᱩᱜᱼᱟ᱾ ᱮᱵᱟᱨ 700 ᱥᱠᱚᱭᱟᱨ ᱯᱷᱤᱴ ᱢᱚᱫᱽᱫᱷᱮ ᱨᱮ ᱡᱟ ᱡᱟ ᱡᱟᱵᱚᱛᱤᱭᱚ ᱱᱚᱣᱟ ᱦᱤᱡᱩᱜᱼᱟ, ᱱᱚᱣᱟ ᱠᱷᱚᱨᱚᱪ ᱦᱤᱡᱩᱜᱼᱟ᱾ ᱮᱠᱫᱚᱢ, ᱟᱹᱰᱤ ᱟᱹᱰᱤ ᱥᱟᱨᱦᱟᱣ ᱜᱚᱝᱠᱮ ᱟᱨ ᱢᱟᱱᱚᱛ ᱡᱚᱦᱟᱨ᱾ ᱜᱚᱝᱠᱮ, ᱢᱤᱫ ᱫᱷᱟᱣ ᱩᱯᱨᱩᱢ ᱞᱟᱹᱭ ᱛᱟᱢ᱾ ᱫᱤᱥᱚᱢ ᱟᱹᱫᱤᱵᱟᱹᱥᱤ ᱜᱟᱶᱛᱟ ᱨᱮᱱ ᱯᱨᱮᱥᱤᱰᱮᱱᱴ ᱨᱚᱵᱤᱱ ᱥᱚᱨᱮᱱ᱾